ᱠᱚᱜᱮ ᱥᱟᱠᱨᱟᱛ ᱨᱮᱱᱟᱝ ᱥᱟᱹᱜᱩᱱ ᱫᱟᱨᱟᱢ, ᱥᱟᱹᱜᱩᱱ ᱥᱟᱠᱨᱟᱛ᱾ ᱱᱟᱭᱛᱮ ᱱᱟᱯᱟᱭ ᱛᱮ ᱱᱤᱭᱟᱹ ᱯᱚᱨᱚᱵᱽ ᱡᱮᱱᱚ ᱵᱚᱱ ᱢᱟᱱᱟᱣ ᱢᱟ᱾ ᱟᱨ ᱦᱮᱸ, ᱚᱵᱚᱥᱥᱳᱭ ᱠᱷᱮᱭᱟᱞ ᱫᱚᱦᱚᱭ ᱢᱟᱵᱚᱱ, ᱠᱳᱵᱷᱤᱰ ᱪᱟᱞᱟᱜ ᱠᱟᱱᱟ, ᱪᱮᱫᱟᱜ ᱥᱮ ᱢᱟᱥᱠ ᱚᱵᱚᱥᱥᱳᱭ ᱵᱚᱱ ᱵᱮᱵᱚᱦᱟᱨ ᱢᱟ᱾ ᱟᱨ ᱵᱟᱡᱟᱨ ᱜᱷᱟᱴ ᱵᱚᱱ ᱪᱟᱞᱟᱜ ᱢᱟ, ᱚᱵᱚᱥᱥᱳᱭ ᱢᱟᱥᱠ ᱵᱚᱱ ᱦᱚᱨᱚᱜ ᱠᱟᱜ ᱢᱟ᱾ ᱟᱨ ᱵᱟᱡᱟᱨ ᱜᱷᱟᱴ ᱠᱷᱚᱱ ᱦᱮᱡ ᱠᱟᱛᱮ ᱛᱤ ᱟᱹᱨᱩᱵ ᱥᱟᱵᱚᱱ ᱦᱩᱭᱩᱜ ᱛᱟᱵᱚᱱᱟ ᱵᱷᱟᱜᱮ ᱴᱷᱤᱠ ᱛᱮ᱾ ᱪᱚᱞᱚ, ᱛᱮᱦᱮᱧ ᱫᱚ ᱥᱟᱠᱨᱟᱛ ᱤᱫᱤ ᱠᱟᱛᱮ ᱢᱤᱫ ᱠᱷᱮᱞ ᱵᱟᱸᱫᱽᱨᱤ ᱵᱚᱱ ᱧᱮᱞᱟ, ᱛᱟᱨᱯᱚᱨ ᱯᱚᱨᱮ ᱠᱷᱚᱵᱚᱨ ᱨᱮᱵᱚᱱ ᱥᱮᱱᱚᱜᱼᱟ᱾ ᱪᱚᱞᱚ᱾ ᱯᱩᱨᱵᱚ ᱵᱚᱨᱫᱷᱚᱢᱟᱱ ᱡᱟᱢᱟᱞᱯᱩᱨ ᱨᱮᱱᱟᱝ ᱡᱟᱦᱟᱸ ᱫᱚ ᱛᱮᱞᱠᱩᱯᱤ ᱜᱚᱭᱚᱜᱷᱟᱴ, ᱯᱚᱭᱞᱟ 1 ᱛᱟᱹᱨᱤᱠᱷ ᱨᱮ ᱦᱟᱡᱟᱨ ᱦᱟᱡᱟᱨ ᱥᱟᱱᱛᱟᱲ ᱟᱹᱫᱤᱵᱟᱹᱥᱤ ᱦᱮᱡ ᱠᱟᱛᱮ ᱛᱩᱯᱩᱱᱟᱠᱚ, ᱯᱩᱡᱟᱹ ᱠᱚ ᱮᱢᱟᱠᱚ, ᱟᱨᱦᱚᱸ ᱢᱟᱨᱟᱝ ᱵᱩᱨᱩ ᱛᱷᱟᱱ ᱨᱮ ᱵᱚᱸᱜᱟ ᱵᱩᱨᱩ ᱠᱚ ᱮᱢ ᱜᱮᱭᱟ᱾ ᱛᱚ ᱢᱮᱞᱟ ᱫᱚ ᱟᱹᱰᱤ ᱢᱮᱞᱟ ᱦᱩᱭᱩᱜᱼᱟ, ᱡᱟᱜᱽᱨᱚᱱ ᱮᱱᱮᱡ ᱦᱩᱭᱩᱜ ᱜᱮᱭᱟ᱾ ᱱᱮᱥ ᱫᱚ ᱥᱛᱷᱟᱱᱤᱭᱚ ᱠᱚᱢᱤᱴᱤ ᱫᱟᱨᱟᱭᱛᱮ ᱱᱚᱝᱠᱟ ᱥᱤᱫᱽᱫᱷᱟᱱᱛᱚ ᱠᱚ ᱦᱟᱛᱟᱣ ᱠᱟᱫᱟ, ᱠᱳᱵᱷᱤᱰ ᱠᱷᱟᱹᱛᱤᱨ ᱛᱮ ᱱᱮᱥ ᱫᱚ ᱱᱤᱭᱟᱹ ᱡᱟᱢᱟᱞᱯᱩᱨ ᱢᱮᱞᱟ ᱫᱚ ᱦᱟᱹᱯᱤᱫ ᱛᱟᱦᱮᱱᱟ᱾ ᱪᱚᱞᱚ, ᱦᱮᱱᱰᱵᱤᱞ ᱛᱟᱞᱟᱛᱮ ᱪᱮᱫ ᱠᱚ ᱵᱟᱲᱟᱭ ᱦᱚᱪᱚ ᱠᱟᱜ ᱵᱚᱱᱟ, ᱧᱮᱞᱟᱵᱚᱱ᱾ ᱟᱨᱦᱚᱸ ᱱᱮᱥ ᱫᱚ ᱦᱟᱹᱯᱤᱫ ᱜᱮ ᱛᱟᱦᱮᱱᱟ ᱯᱟᱺᱰᱩᱣᱟᱹ ᱵᱟᱨᱟᱱ, ᱡᱟᱦᱟᱸ ᱫᱚ ᱟᱹᱰᱤ ᱧᱩᱛᱩᱢᱟᱱ ᱥᱮ ᱟᱹᱰᱤ ᱢᱟᱨᱮ ᱜᱚᱨᱚᱵᱟᱱ ᱡᱟᱭᱜᱟ ᱦᱩᱭᱩᱜ ᱠᱟᱱᱟ ᱯᱟᱺᱰᱩᱣᱟᱹ ᱡᱟᱜᱽᱨᱚᱱ ᱠᱚ ᱢᱮᱛᱟᱜ ᱠᱟᱱᱟ᱾ ᱱᱮᱥ ᱥᱛᱷᱟᱱᱤᱭᱚ ᱠᱚᱢᱤᱴᱤ ᱥᱟᱶᱛᱮ ᱚᱱᱟ ᱥᱟᱶᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱥᱛᱷᱟᱱᱤᱭᱚ ᱯᱟᱨᱜᱟᱱᱟ ᱢᱚᱦᱚᱞ, ᱚᱱᱟᱱ ᱠᱚ ᱦᱚᱲ ᱥᱟᱞᱟᱜ ᱫᱩᱲᱩᱵ ᱛᱤᱸᱜᱩ ᱠᱟᱛᱮ ᱜᱟᱞᱢᱟᱨᱟᱣ ᱠᱟᱛᱮ ᱛᱤᱸᱜᱩ ᱠᱮᱫᱟ ᱠᱚ᱾ ᱵᱤᱰᱤᱳ ᱥᱮ ᱥᱛᱷᱟᱱᱤᱭᱚ ᱯᱨᱚᱥᱟᱥᱚᱱ ᱥᱟᱶ ᱫᱩᱲᱩᱵ ᱠᱟᱛᱮ ᱠᱚ ᱧᱮᱞ ᱠᱮᱫᱟ ᱱᱮᱥ ᱫᱚ ᱠᱳᱵᱷᱤᱰ ᱠᱷᱟᱹᱛᱤᱨ ᱟᱨᱦᱚᱸ ᱱᱤᱭᱟᱹ ᱫᱷᱟᱣ ᱫᱚ ᱦᱟᱹᱯᱤᱫ ᱠᱚ ᱫᱚᱦᱚ ᱠᱮᱫᱟ ᱠᱚ ᱯᱟᱺᱰᱩᱣᱟᱹ ᱡᱟᱜᱽᱨᱚᱱ᱾ ᱠᱟᱛᱮ ᱪᱮᱫ ᱠᱚ ᱢᱮᱱᱫᱟ, ᱯᱳᱭᱞᱳ ᱟᱸᱡᱚᱢ ᱟᱵᱚᱱ᱾ ᱱᱚᱣᱟ ᱟᱵᱚ ᱱᱚᱣᱟ ᱯᱟᱺᱰᱩᱣᱟᱹ ᱡᱟᱜᱽᱨᱚᱱ, ᱡᱟᱦᱟᱸ ᱯᱟᱺᱰᱩᱣᱟᱹ ᱡᱟᱜᱽᱨᱚᱱ ᱟᱹᱰᱤ ᱜᱚᱨᱚᱵᱟᱱ ᱥᱮ ᱟᱹᱰᱤ ᱥᱩᱨ ᱥᱟᱺᱜᱤᱧ ᱠᱷᱚᱱ ᱦᱚᱲ ᱠᱚ ᱦᱤᱡᱩᱜᱼᱟ, ᱱᱚᱰᱮ ᱠᱚ ᱡᱚᱢᱟᱭᱮᱛᱚᱜᱼᱟ᱾ ᱟᱯᱮ ᱱᱤᱭᱟᱹ ᱯᱚᱨ ᱫᱚ ᱠᱳᱵᱷᱤᱰ ᱥᱤᱪᱩᱭᱮᱥᱚᱱ ᱤᱫᱤ ᱠᱟᱛᱮ ᱛᱮᱦᱮᱧ ᱡᱟᱦᱟᱸ ᱯᱨᱚᱥᱟᱥᱚᱱ ᱠᱚ ᱞᱟᱹᱭᱮᱜᱼᱟ ᱡᱮ ᱡᱟᱜᱽᱨᱚᱱ ᱠᱚ, ᱦᱚᱲ ᱠᱚ ᱡᱚᱢᱟᱭᱮᱛ ᱠᱚ ᱵᱟᱨᱚᱱᱮᱜᱼᱟ, ᱱᱚᱣᱟ ᱠᱚ ᱵᱟᱠᱷᱨᱟ ᱛᱮ ᱟᱯᱮ ᱪᱮᱫ ᱠᱚᱯᱮ ᱪᱤᱱᱛᱟᱹ ᱵᱷᱟᱵᱽᱱᱟ ᱠᱮᱜᱼᱟ? ᱟᱞᱮ ᱫᱚᱞᱮ ᱪᱤᱱᱛᱟᱹ ᱵᱷᱟᱵᱽᱱᱟᱭᱟ, ᱡᱮᱦᱮᱛᱩ ᱯᱨᱚᱥᱟᱥᱚᱱ ᱠᱷᱚᱱᱞᱮ ᱪᱟᱞᱟᱣ ᱵᱟᱲᱟ ᱟᱠᱟᱱᱟ, ᱯᱚᱧᱪᱟᱭᱮᱛ ᱞᱮ ᱪᱟᱞᱟᱣ ᱵᱟᱲᱟ ᱟᱠᱟᱱᱟ, ᱚᱠᱚᱭ ᱦᱚᱸ ᱯᱟᱨᱢᱤᱥᱚᱱ ᱫᱚ ᱠᱚ ᱢᱮᱱᱫᱟ ᱵᱟᱝ, ᱮᱴᱠᱮᱴᱚᱬᱮ ᱞᱟᱹᱜᱤᱫ ᱛᱮ ᱡᱮ ᱞᱟᱹᱭ ᱫᱟᱠᱚ ᱫᱚ ᱠᱷᱩᱵ ᱵᱮᱥᱤ ᱡᱚᱢᱟᱭ ᱫᱚ ᱵᱟᱝ ᱦᱩᱭᱩᱜᱼᱟ, ᱞᱟᱹᱭ ᱫᱟᱠᱚ 50% ᱡᱚᱢᱟᱭ, ᱠᱤᱱᱛᱩ ᱟᱞᱮ ᱡᱩᱫᱤ ᱜᱟᱹᱨᱩᱢ ᱜᱟᱹᱨᱩᱢ ᱦᱚᱲ ᱠᱚ ᱦᱮᱡ ᱥᱮᱴᱮᱨᱚᱜ ᱠᱷᱟᱱ ᱩᱱ ᱫᱚ ᱟᱞᱮ ᱪᱤᱠᱟᱹᱭᱟ? ᱚᱱᱟ ᱛᱮ ᱜᱚᱢᱠᱮ, ᱛᱟ ᱱᱮᱥ ᱫᱚ ᱟᱞᱮ ᱫᱚ ᱟᱛᱳ ᱴᱚᱞᱟ ᱥᱟᱢᱟᱝ ᱛᱮᱜᱮ ᱡᱮᱴᱩᱠᱩ ᱟᱞᱮ ᱟᱛᱳ ᱨᱮᱱ, ᱚᱱᱟ ᱛᱮᱜᱮᱞᱮ ᱡᱟᱜᱽᱨᱚᱱᱟ᱾ ᱵᱟᱦᱨᱮ ᱦᱚᱲ ᱫᱚ ᱟᱫᱚ ᱵᱟᱝ ᱜᱮᱞᱮ ᱦᱮᱡ ᱦᱚᱪᱚ ᱟᱠᱚᱣᱟ᱾ ᱱᱚᱣᱟ ᱜᱮ ᱚᱱᱟ ᱥᱚᱨᱠᱟᱨ ᱠᱷᱚᱱ ᱠᱚ ᱠᱟᱹᱴᱤᱡ ᱠᱚ ᱢᱟᱱᱮ ᱵᱟᱨᱚᱱ ᱫᱟ, ᱚᱱᱟ ᱦᱚᱛᱮᱡ ᱛᱮ ᱟᱞᱮ ᱦᱚᱸ ᱱᱚᱣᱟ ᱫᱚ ᱢᱟᱱᱮ ᱱᱮᱥ ᱫᱚ ᱵᱟᱞᱮ ᱪᱟᱹᱭ ᱠᱟᱱᱟ ᱡᱮ ᱜᱟᱹᱨᱩᱢ ᱜᱟᱹᱨᱩᱢ ᱦᱚᱲ ᱡᱟᱛᱮ ᱠᱚ ᱟᱞᱚ ᱠᱚ ᱦᱤᱡᱩᱜ᱾ ᱟᱪᱪᱷᱟ ᱜᱚᱢᱠᱮ, ᱟᱹᱵᱤᱱᱟᱜ ᱩᱯᱨᱩᱢ ᱫᱚ? ᱢᱚᱱᱴᱩ ᱢᱩᱨᱢᱩ᱾ ᱟᱛᱳ? ᱟᱛᱳ ᱯᱟᱺᱰᱩᱣᱟᱹ ᱫᱤᱜᱤᱨ ᱯᱟᱲ᱾ ᱜᱚᱢᱠᱮ, ᱟᱵᱚ ᱡᱟᱦᱟᱸ ᱯᱟᱺᱰᱩᱣᱟᱹ ᱵᱟᱲᱟᱝ ᱤᱫᱤ ᱠᱟᱛᱮ ᱟᱯᱮ ᱱᱚᱣᱟ ᱯᱟᱺᱰᱩᱣᱟᱹ ᱡᱟᱜᱽᱨᱚᱱ ᱠᱚᱢᱤᱴᱤ ᱪᱮᱫ ᱠᱚᱯᱮ ᱪᱤᱱᱛᱟᱹ ᱵᱷᱟᱵᱽᱱᱟᱭᱮᱫᱼᱟ? ᱯᱟᱺᱰᱩᱣᱟᱹ ᱫᱤᱜᱤᱨ ᱯᱩᱨᱵᱚ ᱯᱟᱲ ᱠᱚᱢᱤᱴᱤ ᱪᱤᱱᱛᱟᱹ ᱫᱟᱞᱮ ᱡᱮ ᱯᱩᱞᱤᱥ ᱯᱨᱚᱥᱟᱥᱚᱱ ᱢᱮᱛᱟᱭᱟᱭ ᱡᱮ ᱠᱳᱵᱷᱤᱰ-19 ᱦᱩᱭᱩᱜ ᱠᱟᱱᱟ, ᱟᱨ ᱡᱚᱢᱟᱭᱮᱛ ᱵᱮᱥᱤ ᱵᱟᱝ ᱦᱩᱭᱩᱜ ᱢᱟ, ᱟᱨ 50 ᱡᱚᱱ ᱞᱟᱹᱭᱫᱟᱭ ᱡᱩᱫᱤ ᱢᱟᱱᱟᱣ ᱵᱟᱛᱟᱣ 50% ᱠᱚᱨᱟᱣ ᱢᱮ, ᱟᱨ ᱵᱮᱥᱤ ᱦᱩᱭ ᱞᱮᱠᱷᱟᱱ ᱫᱚᱢᱮ ᱚᱥᱩᱵᱤᱫᱷᱟ ᱮᱴᱠᱮᱴᱚᱬᱮ ᱯᱟᱲᱟᱜᱼᱟ᱾ ᱚᱱᱟ ᱛᱮᱜᱮ ᱯᱨᱚᱥᱟᱥᱚᱱ ᱪᱟᱹᱭ ᱡᱮ ᱟᱞᱚᱵᱚᱱ ᱡᱚᱢᱟᱭᱮᱛᱟ, ᱟᱞᱚᱵᱚᱱ ᱡᱚᱢᱟᱭᱮᱛ ᱢᱟ᱾ ᱟᱵᱚᱣᱟᱜ ᱡᱟᱦᱟᱸ ᱚᱱᱩᱥᱴᱷᱟᱱ ᱚᱞᱯᱚ ᱛᱮᱜᱮ ᱡᱮᱱᱚ ᱦᱩᱭᱩᱜ ᱢᱟ᱾ ᱟᱪᱪᱷᱟ, ᱵᱟᱭᱨᱮ ᱦᱚᱲ ᱠᱚ ᱡᱟᱦᱟᱸ ᱟᱹᱰᱤ ᱥᱟᱺᱜᱤᱧ ᱥᱟᱺᱜᱤᱧ ᱦᱚᱲ ᱠᱚᱠᱚ ᱦᱤᱡᱩᱜᱼᱟ, ᱱᱚᱣᱟ ᱨᱮ ᱟᱹᱵᱤᱱ ᱪᱮᱫ ᱢᱮᱥᱮᱡᱽ ᱵᱤᱱ ᱮᱢᱟ ᱠᱚ ᱠᱟᱱᱟ? ᱟᱞᱮᱭᱟᱜ ᱢᱮᱥᱮᱡᱽ ᱮᱢᱚᱜ ᱠᱟᱱᱟ ᱡᱮ ᱯᱷᱮᱥᱵᱩᱠ ᱛᱮ ᱠᱟᱹᱴᱤᱡ ᱟᱲᱟᱜ ᱢᱚᱱᱮ ᱫᱚᱨᱠᱟᱨ, ᱱᱚᱣᱟ ᱟᱞᱮᱭᱟᱜ ᱪᱤᱱᱛᱟ ᱵᱷᱟᱵᱽᱱᱟ᱾ ᱵᱟᱝ ᱦᱩᱭ ᱞᱮᱠᱷᱟᱱ ᱜᱮ᱾ ᱟᱨ ᱱᱤᱭᱟᱹ ᱵᱮᱥᱤ ᱡᱚᱢᱟᱭᱮᱛ ᱵᱟᱝ ᱞᱮ ᱠᱚᱨᱟᱣ ᱞᱮᱠᱷᱟᱱ ᱜᱮ ᱵᱷᱟᱜᱮ ᱜᱮ᱾ ᱴᱷᱤᱠ ᱜᱮᱭᱟ, ᱟᱹᱵᱤᱱᱟᱜ ᱩᱯᱨᱩᱢ ᱫᱚ? ᱨᱟᱡᱩ ᱢᱩᱨᱢᱩ᱾ ᱟᱪᱪᱷᱟ, ᱟᱛᱳ? ᱟᱛᱳ ᱯᱟᱺᱰᱩᱣᱟ ᱫᱤᱜᱷᱤᱨᱯᱩᱨ ᱱᱟᱪᱟᱨ ᱥᱚᱢᱤᱛᱤ᱾ ᱡᱟᱜᱽᱨᱚᱱ ᱴᱟᱺᱰᱤ᱾ ᱡᱟᱜᱽᱨᱚᱱ ᱴᱟᱺᱰᱤ᱾ ᱱᱤᱛ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱᱤᱡ ᱯᱚᱱᱚᱛ ᱥᱩᱥᱟᱹᱨᱤᱭᱟᱹ ᱢᱟᱱᱚᱛᱟᱱ ᱥᱩᱫᱷᱤᱨ ᱢᱩᱨᱢᱩ ᱜᱚᱢᱠᱮ ᱪᱮᱫ ᱮ ᱢᱮᱱᱫᱟᱭ, ᱟᱸᱡᱚᱢ ᱟᱵᱚᱱ᱾ ᱟᱪᱪᱷᱟ ᱜᱚᱢᱠᱮ, ᱛᱮᱦᱮᱧ ᱪᱮᱫ ᱵᱟᱠᱷᱨᱟ ᱛᱮ ᱱᱚᱰᱮ ᱯᱮ ᱫᱩᱲᱩᱵ ᱟᱠᱟᱱᱟ? ᱛᱮᱦᱮᱧ ᱫᱚ ᱡᱟᱦᱟᱸ ᱟᱵᱚ ᱠᱷᱮᱨᱣᱟᱞ ᱥᱟᱶᱛᱟ ᱵᱷᱤᱛᱨᱤ ᱨᱮ ᱢᱤᱫ ᱴᱨᱮᱰᱤᱥᱚᱱᱟᱞ ᱚᱱᱩᱥᱴᱷᱟᱱ ᱟᱵᱚᱣᱟᱜ ᱱᱚᱣᱟ ᱯᱟᱺᱰᱩᱣᱟᱹ ᱥᱚᱦᱚᱨ ᱵᱷᱤᱛᱨᱤ ᱫᱤᱜᱷᱤᱨ ᱯᱟᱲ ᱢᱮᱱᱛᱮ ᱢᱤᱫᱴᱟᱝ ᱥᱟᱱᱛᱟᱲ ᱟᱛᱳ ᱢᱮᱱᱟᱜᱼᱟ᱾ ᱢᱟᱱᱮ ᱵᱤᱵᱷᱤᱱᱱᱚ ᱨᱚᱠᱚᱢᱟᱜ ᱵᱟᱫᱷᱟ ᱱᱤᱥᱮᱫᱷ ᱡᱟᱹᱨᱤ ᱢᱮᱱᱟᱜ, ᱚᱱᱟᱨᱮ ᱛᱮᱦᱮᱧ ᱱᱚᱣᱟ ᱡᱟᱜᱽᱨᱚᱱ ᱠᱚᱢᱤᱴᱤ ᱠᱚ ᱪᱮᱫ ᱠᱚ ᱩᱭᱦᱟᱹᱨ ᱵᱷᱟᱵᱽᱱᱟ ᱠᱮᱫᱟ, ᱩᱱᱠᱩᱣᱟᱜ ᱚᱱᱟ ᱩᱭᱦᱟᱹᱨ ᱵᱷᱟᱵᱽᱱᱟ ᱠᱟᱛᱷᱟ ᱠᱚ ᱦᱟᱛᱟᱣ ᱞᱟᱹᱜᱤᱫ ᱛᱮᱜᱮ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱺᱰᱩᱣᱟᱹ ᱢᱩᱞᱩᱠ ᱠᱷᱚᱱ ᱞᱮ ᱥᱮᱴᱮᱨ ᱟᱠᱟᱱᱟ ᱯᱟᱨᱜᱟᱱᱟ ᱵᱟᱵᱟ ᱠᱚ᱾ ᱱᱤᱭᱟᱹ ᱥᱮᱴᱮᱨ ᱠᱟᱛᱮ ᱡᱟᱦᱟᱸ ᱵᱩᱡᱷᱟᱹᱣ ᱮᱱᱟ, ᱱᱚᱣᱟ ᱡᱟᱜᱽᱨᱚᱱ ᱠᱚᱢᱤᱴᱤ ᱨᱮᱱ ᱥᱩᱛᱨᱮᱛ ᱯᱟᱨᱥᱮᱛ ᱠᱚ ᱪᱟᱞᱟᱣᱟ, ᱯᱟᱺᱰᱩᱣᱟ ᱛᱷᱟᱱᱟ ᱳᱥᱤ ᱥᱟᱦᱮᱵᱽ ᱥᱟᱶ ᱠᱚ ᱜᱟᱞᱢᱟᱨᱟᱣ ᱟᱹᱜᱩ ᱠᱮᱫᱟ᱾ ᱩᱱᱤ ᱱᱚᱣᱟ ᱨᱮ ᱜᱨᱤᱱ ᱥᱤᱜᱽᱱᱟᱞ ᱫᱚ ᱵᱟᱭ ᱮᱢ ᱞᱮᱫᱟᱭ, ᱥᱮ ᱯᱟᱺᱰᱩᱣᱟ ᱯᱚᱧᱪᱟᱭᱮᱛ ᱥᱟᱶ ᱛᱮᱦᱚᱸ ᱠᱚ ᱜᱟᱞᱢᱟᱨᱟᱣ ᱟᱹᱜᱩ ᱠᱮᱫᱟ ᱡᱮ ᱱᱮᱥ ᱫᱚ ᱱᱚᱣᱟ ᱠᱳᱵᱷᱤᱰ ᱥᱤᱪᱩᱭᱮᱥᱚᱱ ᱛᱟᱞᱟᱨᱮ ᱡᱮ ᱦᱤᱥᱟᱹᱵ ᱛᱮ ᱱᱚᱣᱟ ᱨᱳᱜᱽ ᱜᱚᱴᱟ ᱯᱟᱠᱟᱲ ᱪᱷᱩᱲᱭᱟᱹᱜ ᱠᱟᱱᱟ, ᱚᱱᱟᱛᱮ ᱟᱹᱰᱤᱜᱟᱱ ᱦᱚᱲ ᱠᱚ ᱟᱠᱨᱟᱱᱛᱚᱜ ᱠᱟᱱᱟ᱾ ᱵᱟᱹᱭ ᱵᱟᱹᱭᱛᱮ ᱱᱚᱣᱟ ᱴᱷᱟᱹᱠᱩᱨᱟᱜ ᱥᱤᱨᱡᱚᱱ ᱱᱚᱣᱟ ᱦᱚᱸ ᱫᱷᱚᱝᱥᱚᱜ ᱠᱟᱱᱟ᱾ ᱚᱱᱟ ᱡᱟᱛᱮ ᱱᱟᱯᱟᱭ ᱛᱮ ᱛᱟᱦᱮᱱ ᱢᱟ, ᱠᱳᱵᱷᱤᱰ ᱨᱳᱜᱽ ᱡᱟᱛᱮ ᱵᱟᱝ ᱪᱷᱩᱲᱭᱟᱹᱜ ᱢᱟ ᱥᱟᱱᱛᱟᱲ ᱜᱷᱟᱨᱚᱸᱡᱽ ᱠᱚ ᱵᱷᱤᱛᱨᱤ ᱨᱮ, ᱥᱟᱱᱛᱟᱲ ᱢᱚᱦᱚᱞ ᱨᱮ, ᱚᱱᱟ ᱠᱚ ᱩᱭᱦᱟᱹᱨ ᱠᱟᱛᱮᱫ ᱠᱚ ᱜᱟᱞᱢᱟᱨᱟᱣ ᱠᱮᱫᱟ᱾ ᱚᱱᱟᱨᱮ ᱯᱨᱚᱥᱟᱥᱚᱱᱮ ᱢᱮᱛᱟᱜ ᱠᱚᱣᱟ ᱡᱮ ᱵᱟᱝ ᱜᱟᱱᱚᱜᱼᱟ, ᱱᱮᱥ ᱫᱚ ᱟᱞᱚᱯᱮ ᱠᱚᱨᱟᱣᱟ᱾ ᱢᱮᱱᱠᱷᱟᱱ ᱤᱱᱟᱹ ᱛᱟᱞᱟᱨᱮ ᱟᱨᱦᱚᱸ ᱜᱟᱞᱚᱪ ᱜᱚᱴᱟᱭᱮᱱᱟ ᱡᱮ ᱡᱟᱦᱟᱸ ᱟᱹᱰᱤ ᱵᱷᱟᱹᱨᱤ ᱵᱷᱚᱨᱚᱱ ᱥᱟᱺᱦᱤᱡ ᱡᱟᱦᱟᱸ ᱡᱟᱣ ᱥᱮᱨᱢᱟ ᱦᱩᱭᱩᱜᱼᱟ, ᱚᱱᱠᱟ ᱫᱚ ᱵᱟᱝ, ᱢᱮᱱᱠᱷᱟᱱ ᱟᱯᱮ ᱟᱛᱳ ᱥᱩᱢᱩᱝ ᱛᱮᱜᱮ ᱡᱮᱦᱮᱛᱩ ᱟᱯᱮᱭᱟᱜ ᱥᱟᱱᱛᱟᱲᱤ ᱴᱨᱮᱰᱤᱥᱚᱱᱟᱞ ᱚᱱᱩᱥᱴᱷᱟᱱ ᱠᱟᱱ ᱛᱟᱯᱮᱭᱟ, ᱚᱱᱟ ᱫᱚ ᱟᱯᱮ ᱟᱛᱳ ᱥᱩᱢᱩᱝ ᱛᱮᱜᱮ ᱡᱟᱜᱮ ᱜᱚᱴᱟ 50 ᱡᱚᱱ ᱟᱛᱮᱫ ᱚᱱᱟ ᱠᱟᱹᱢᱤ ᱫᱚ ᱥᱟᱹᱜᱩᱱ ᱯᱩᱨᱟᱹᱣ ᱯᱮ᱾ ᱱᱚᱣᱟ ᱯᱨᱚᱥᱟᱥᱚᱱ ᱯᱟᱦᱴᱟ ᱠᱷᱚᱱᱮ ᱞᱟᱹᱭ ᱟᱠᱟᱫ ᱠᱚᱣᱟᱭ᱾ ᱚᱱᱟᱜᱮ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱺᱰᱩᱣᱟᱹ ᱢᱩᱞᱩᱠ ᱯᱟᱦᱴᱟ ᱠᱷᱚᱱ ᱟᱠᱚ ᱴᱷᱮᱱ ᱠᱷᱚᱡᱽ ᱛᱚᱞᱟᱥ ᱠᱚ ᱦᱟᱛᱟᱣ ᱦᱩᱭᱮᱱᱟ᱾ ᱥᱟᱶᱛᱮ ᱱᱤᱭᱟᱹ ᱦᱚᱸ ᱯᱨᱚᱥᱟᱥᱚᱱ ᱴᱷᱮᱱ ᱞᱟᱹᱭ ᱦᱩᱭᱩᱜ ᱠᱟᱱᱟ ᱯᱟᱨᱜᱟᱱᱟ ᱢᱚᱦᱚᱞ ᱥᱮᱫ ᱠᱷᱚᱱ, ᱡᱟᱛᱮ ᱜᱚᱴᱟ ᱫᱮᱥ ᱫᱤᱥᱚᱢ ᱠᱷᱚᱱ ᱡᱟᱦᱟᱸ ᱱᱚᱣᱟ ᱡᱟᱜᱽᱨᱚᱱ ᱧᱮᱞ ᱠᱚ ᱦᱤᱡᱩᱜ ᱜᱮᱫᱚ ᱟᱵᱚᱨᱮᱱ ᱥᱟᱱᱛᱟᱲ ᱦᱚᱯᱚᱱ ᱠᱚ, ᱱᱩᱠᱩ ᱡᱟᱛᱮ ᱰᱟᱦᱟᱨ ᱠᱚᱨᱮ ᱵᱟᱠᱚ ᱮᱴᱠᱮᱴᱚᱬᱮᱜ ᱢᱟ, ᱚᱱᱟ ᱞᱮᱠᱟᱛᱮ ᱟᱢ ᱟᱢᱟᱜ ᱱᱤᱭᱩᱡᱽ ᱛᱟᱞᱟᱛᱮ, ᱥᱚᱨᱠᱟᱨᱤ ᱡᱟᱦᱟᱸ ᱱᱤᱭᱩᱡᱽ ᱠᱚ ᱢᱮᱱᱟᱜᱼᱟ, ᱚᱱᱟ ᱛᱟᱞᱟᱛᱮ ᱡᱟᱛᱮ ᱚᱞ ᱯᱚᱥᱪᱤᱢ ᱵᱟᱝᱞᱟ ᱨᱮ ᱱᱚᱣᱟ ᱵᱟᱨᱛᱟ ᱡᱟᱛᱮ ᱥᱮᱴᱮᱨᱚᱜ ᱢᱟ, ᱟᱞᱮᱨᱮᱱ ᱥᱟᱱᱛᱟᱲ ᱦᱚᱯᱚᱱ ᱡᱟᱛᱮ ᱵᱟᱠᱚ ᱦᱤᱡᱩᱜ ᱢᱟ ᱵᱟ ᱰᱟᱦᱟᱨ ᱠᱚᱨᱮ ᱦᱚᱸ ᱵᱟᱠᱚ ᱟᱥᱚᱜ ᱰᱟᱸᱵᱚᱜᱚᱜ ᱢᱟ, ᱚᱱᱟ ᱠᱟᱛᱷᱟ ᱦᱚᱸ ᱯᱟᱨᱜᱟᱱᱟ ᱢᱚᱦᱚᱞ ᱠᱷᱚᱱ ᱯᱨᱚᱥᱟᱥᱚᱱ ᱥᱟᱶᱛᱮ ᱜᱟᱞᱢᱟᱨᱟᱣ ᱪᱟᱞᱟᱜ ᱠᱟᱱᱟ᱾ ᱟᱨ ᱚᱱᱟ ᱠᱚᱜᱮ, ᱟᱨ ᱡᱟᱦᱟᱸ ᱠᱚ ᱮᱴᱟᱜ ᱮᱴᱟᱜ ᱡᱟᱦᱟᱸ ᱜᱚᱲᱚ ᱠᱚ ᱢᱮᱱᱟᱜᱼᱟ, ᱡᱟᱛᱮ ᱡᱟᱣ ᱥᱮᱨᱢᱟ ᱞᱮᱠᱟ ᱱᱮᱥ ᱦᱚᱸ ᱜᱚᱲᱚ ᱛᱟᱦᱮᱱ ᱢᱟ, ᱡᱟᱛᱮ ᱟᱛᱳ ᱢᱩᱛᱷᱟᱹᱡ ᱛᱮ ᱡᱟᱦᱟᱸ ᱠᱚ ᱢᱟᱱᱟᱣ ᱮᱫᱟ, ᱜᱩᱱᱟᱹᱣ ᱮᱫᱟ ᱠᱚ, ᱡᱟᱦᱟᱸ ᱢᱟᱱᱮ ᱟᱵᱚᱣᱟᱜ ᱱᱟᱥᱮᱱᱟᱜ ᱵᱚᱸᱜᱟ ᱵᱩᱨᱩ ᱠᱟᱹᱢᱤ ᱠᱚ ᱢᱮᱱᱟᱜᱼᱟ, ᱚᱱᱟ ᱵᱚᱸᱜᱟ ᱵᱩᱨᱩ ᱠᱟᱹᱢᱤ ᱠᱚᱦᱚᱸ ᱡᱟᱛᱮ ᱱᱟᱯᱟᱭ ᱛᱮᱠᱚ ᱥᱟᱹᱜᱩᱱ ᱯᱩᱨᱟᱹᱣ ᱫᱟᱲᱮᱭᱟᱜ ᱢᱟ, ᱚᱱᱮ ᱩᱱᱴᱩᱠᱩᱱ ᱫᱚ ᱯᱨᱚᱥᱟᱥᱚᱱ ᱡᱟᱛᱮ ᱧᱮᱞ ᱢᱟᱭ ᱥᱮ ᱜᱚᱲᱚ ᱟᱠᱚ ᱢᱟᱭ, ᱱᱚᱣᱟ ᱩᱭᱦᱟᱹᱨ ᱠᱟᱛᱮᱫ ᱜᱮ ᱯᱟᱨᱜᱟᱱᱟ ᱢᱚᱦᱚᱞ ᱯᱨᱚᱥᱟᱥᱚᱱ ᱥᱟᱶ ᱟᱨᱦᱚᱸ ᱱᱤᱛᱚᱜ ᱧᱟᱯᱟᱢᱮ ᱪᱟᱞᱟᱜ ᱞᱟᱹᱜᱤᱫ᱾ ᱟᱹᱵᱤᱱᱟᱜ ᱩᱯᱨᱩᱢ ᱫᱚ? ᱟᱹᱞᱤᱧᱟᱜ ᱩᱯᱨᱩᱢ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱚᱥᱪᱤᱢ ᱵᱟᱝᱞᱟ ᱯᱚᱱᱚᱛ ᱨᱮᱱ ᱥᱩᱥᱟᱹᱨᱤᱭᱟᱹ ᱥᱩᱫᱷᱤᱨ ᱢᱩᱨᱢᱩ᱾ ᱜᱚᱢᱠᱮ, ᱛᱮᱦᱮᱧ ᱚᱱᱟ ᱡᱟᱜᱽᱨᱚᱱ ᱵᱟᱠᱷᱨᱟ ᱛᱮ ᱠᱟᱹᱴᱤᱡ ᱟᱹᱵᱤᱱ ᱠᱟᱹᱴᱤᱡ ᱱᱚᱣᱟ ᱤᱫᱤ ᱠᱟᱛᱮ ᱢᱤᱫ ᱵᱟᱨ ᱠᱟᱛᱷᱟ ᱞᱟᱹᱭ ᱵᱤᱱ, ᱞᱟᱹᱭ ᱞᱟᱹᱜᱤᱫ᱾ ᱡᱚᱦᱟᱨ ᱜᱮ᱾ ᱤᱧ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱺᱰᱩᱣᱟᱹ ᱢᱩᱞᱩᱠ ᱨᱤᱱᱤᱡ ᱥᱩᱥᱟᱹᱨᱤᱭᱟᱹ᱾ ᱱᱚᱣᱟ ᱯᱟᱺᱰᱩᱣᱟᱹ ᱡᱟᱦᱟᱸ ᱵᱟᱲᱟᱝ ᱤᱫᱤ ᱠᱟᱛᱮ ᱡᱟᱦᱟᱸ ᱛᱮᱦᱮᱧ ᱜᱟᱯᱟᱞᱢᱟᱨᱟᱣ ᱦᱩᱭᱮᱱᱟ ᱱᱚᱣᱟ ᱡᱟᱜᱽᱨᱚᱱ ᱴᱟᱺᱰᱤ ᱨᱮᱱ ᱠᱚᱢᱤᱴᱤ ᱠᱚ ᱥᱟᱞᱟᱜ, ᱥᱟᱶᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱡᱟᱦᱟᱸ ᱥᱮᱴᱮᱨ ᱟᱠᱟᱱᱟ ᱱᱚᱣᱟ ᱡᱟᱜᱽᱨᱚᱱ ᱴᱟᱺᱰᱤ ᱨᱮ, ᱩᱱᱠᱩ ᱥᱟᱶ ᱜᱟᱞᱢᱟᱨᱟᱣ ᱠᱟᱛᱮ ᱜᱮ ᱥᱮ ᱛᱷᱟᱱᱟ ᱥᱚᱸᱜᱮ ᱜᱟᱞᱢᱟᱨᱟᱣ ᱠᱟᱛᱮ ᱜᱮ, ᱜᱟᱯᱟᱞᱢᱟᱨᱟᱣ ᱠᱟᱛᱮ ᱜᱮ ᱛᱮᱦᱮᱧ ᱱᱚᱣᱟ ᱩᱪᱷᱟᱹᱱᱚᱜ ᱠᱟᱱᱟ ᱥᱟᱱᱟᱢ ᱥᱟᱱᱛᱟᱲ ᱵᱚᱭᱦᱟ ᱴᱷᱮᱱ, ᱡᱟᱦᱟᱸᱭ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱱᱚᱣᱟ ᱯᱚᱥᱪᱤᱢ ᱵᱚᱝᱜᱚ ᱯᱚᱱᱚᱛ ᱨᱮ ᱥᱟᱱᱟᱢ ᱥᱟᱱᱛᱟᱲ ᱟᱭᱳ ᱵᱟᱵᱟ ᱵᱚᱭᱦᱟ ᱢᱤᱥᱤ ᱠᱚᱴᱷᱮᱱ ᱤᱧᱟᱹᱜ ᱱᱮᱦᱚᱨ ᱠᱟᱱ ᱛᱤᱧᱟᱹ ᱢᱩᱞᱩᱠ ᱥᱩᱥᱟᱹᱨᱤᱭᱟᱹ ᱯᱟᱦᱴᱟ ᱠᱷᱚᱱ, ᱵᱷᱟᱨᱚᱛ ᱡᱟᱠᱟᱛ ᱯᱟᱺᱰᱩᱣᱟᱹ ᱢᱩᱞᱩᱠ ᱠᱷᱚᱱ ᱥᱟᱱᱟᱢ ᱠᱚᱜᱮ ᱱᱚᱣᱟ ᱠᱳᱵᱷᱤᱰ ᱥᱤᱪᱩᱭᱮᱥᱚᱱ ᱠᱷᱟᱹᱛᱤᱨ ᱛᱮ ᱱᱚᱣᱟ ᱪᱷᱚᱴ ᱫᱚ ᱱᱚᱣᱟ ᱯᱟᱹᱰᱩᱣᱟᱹ ᱵᱟᱨᱟᱝ ᱫᱚ ᱵᱟᱝ ᱦᱩᱭᱩᱜ ᱠᱟᱱᱟ᱾ ᱛᱚ ᱟᱯᱮ ᱴᱷᱮᱱ ᱱᱮᱦᱚᱨ ᱦᱩᱭᱩᱜ ᱠᱟᱱᱟ, ᱟᱯᱮ ᱫᱚ ᱟᱞᱚᱵᱚᱱ ᱦᱤᱡᱩᱜ, ᱵᱟᱵᱚᱱ ᱦᱤᱡᱩᱜ ᱢᱟ ᱥᱟᱱᱟᱢ ᱠᱚᱜᱮ᱾ ᱚᱱᱟᱜᱮ ᱯᱨᱚᱥᱟᱥᱚᱱ ᱯᱟᱦᱴᱟ ᱠᱷᱚᱱᱟᱜ ᱱᱮᱦᱚᱨ ᱵᱟᱨᱛᱟ, ᱯᱚᱧᱪᱟᱭᱮᱛ ᱠᱷᱚᱱᱟᱜ ᱱᱮᱦᱚᱨ ᱵᱟᱨᱛᱟ, ᱟᱞᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱯᱟᱹᱰᱩᱣᱟᱹ ᱢᱩᱞᱩᱠ ᱯᱟᱦᱴᱟ ᱠᱷᱚᱱᱟᱜ, ᱥᱟᱶᱛᱮ ᱱᱩᱠᱩ ᱫᱤᱜᱤᱨ ᱯᱟᱲ ᱡᱟᱜᱽᱨᱚᱱ ᱴᱟᱺᱰᱤ ᱨᱮᱱ ᱯᱟᱨᱥᱮᱛ ᱜᱚᱢᱠᱮ ᱥᱮ ᱢᱟᱹᱡᱷᱤ ᱵᱟᱵᱟ ᱛᱟᱠᱚ ᱢᱮᱱᱟᱜ ᱠᱚᱣᱟ, ᱱᱩᱠᱩᱣᱟᱜ ᱯᱟᱦᱴᱟ ᱠᱷᱚᱱᱟᱜ ᱟᱯᱮ ᱴᱷᱮᱱ ᱱᱮᱦᱚᱨ ᱦᱩᱭᱩᱜ ᱠᱟᱱᱟ, ᱱᱚᱣᱟ ᱪᱷᱚᱴ ᱫᱚ ᱵᱚᱱᱫᱚᱜ ᱠᱟᱱ ᱛᱟᱵᱚᱱᱟ ᱱᱚᱣᱟ ᱯᱟᱹᱰᱩᱣᱟᱹ ᱵᱟᱨᱟᱝ ᱫᱚ᱾ ᱥᱟᱱᱟᱢ ᱠᱚ ᱱᱮᱦᱚᱨ ᱟᱞᱚᱯᱮ ᱦᱤᱡᱩᱜ ᱛᱟᱵᱚᱱᱟ᱾ ᱟᱨᱦᱚᱸ ᱥᱟᱱᱛᱟᱲ ᱠᱚᱣᱟᱜ ᱥᱟᱱᱟᱢ ᱨᱚᱠᱚᱢ ᱠᱷᱚᱵᱚᱨ ᱧᱟᱢ ᱞᱟᱹᱜᱤᱫ ᱫᱤᱱ ᱴᱤᱵᱷᱤ ᱥᱟᱵᱥᱠᱨᱟᱭᱤᱵ ᱟᱵᱚᱱ, ᱥᱚᱸᱜᱮ ᱵᱚᱱ ᱛᱟᱦᱮᱱ ᱢᱟ᱾ ᱡᱚᱦᱟᱨ᱾